ᱯᱤ ᱨᱮᱫᱚ ᱠᱟᱥᱴ ᱥᱟᱨᱴᱤᱯᱷᱤᱠᱮᱴ ᱦᱩᱭᱱᱟ, ᱤᱱᱠᱟᱢ ᱥᱟᱨᱴᱤᱯᱷᱤᱠᱮᱴ ᱦᱩᱭᱱᱟ, ᱨᱮᱥᱤᱰᱮᱱᱥᱤᱭᱟᱞ ᱥᱟᱨᱴᱤᱯᱷᱤᱠᱮᱴ ᱦᱩᱭᱱᱟ, ᱵᱷᱳᱴᱟᱨ ᱠᱟᱨᱰ ᱦᱩᱭᱱᱟ, ᱯᱮᱱ ᱠᱟᱨᱰ ᱦᱩᱭᱱᱟ, ᱱᱚᱣᱟ ᱠᱚ ᱡᱚᱛᱚ ᱛᱤᱱᱟᱹᱜ ᱢᱟᱱᱮ CSC under ᱨᱮ᱾ ᱦᱚᱲ ᱦᱚᱯᱚᱱ ᱠᱚᱲᱟ ᱠᱚ ᱢᱮᱞᱟ ᱴᱷᱮᱞᱟ ᱠᱚ ᱫᱟᱬᱟ ᱵᱟᱲᱟᱭ ᱠᱟᱱᱟ, ᱟᱫᱚ ᱪᱮᱫ ᱟᱢᱟᱜ ᱢᱚᱱᱮ ᱚᱱᱛᱮ ᱵᱟᱝ ᱪᱟᱞᱟᱜ ᱠᱟᱱ ᱛᱟᱢᱟ ᱥᱮ ᱪᱮᱫ? ᱟᱫᱚ ᱥᱟᱭᱤᱰ ᱵᱚᱞᱮ ᱴᱟᱭᱤᱢ ᱧᱟᱢ ᱠᱟᱛᱮ ᱵᱚᱱ ᱪᱟᱞᱟᱜᱼᱟ, ᱚᱱᱠᱟ ᱫᱚ ᱵᱟᱝ ᱵᱚᱞᱮ ᱟᱵᱚᱣᱟᱜ ᱯᱟᱲᱦᱟᱭ ᱵᱚᱱ ᱵᱟᱹᱜᱤᱭᱟ, ᱩᱥᱠᱮ ᱵᱟᱫ ᱯᱷᱩᱴᱵᱚᱞ ᱠᱷᱮᱞᱳᱰ ᱵᱚᱱ ᱪᱟᱞᱟᱜᱼᱟ ᱡᱟᱦᱟᱸᱴᱟᱜ᱾ ᱵᱚᱞᱮ ᱴᱟᱭᱤᱢ ᱧᱟᱢ᱾ ᱡᱚᱦᱟᱨ, ᱥᱟᱱᱟᱢ ᱫᱤᱥᱚᱢ ᱯᱮᱲᱟ ᱠᱚᱣᱟᱜ ᱜᱮ ᱥᱟᱹᱜᱩᱱ ᱟᱛᱟᱝ ᱫᱟᱨᱟᱢ ᱱᱚᱣᱟ ᱚᱱᱛᱚᱨ ᱟᱹᱨᱥᱤ ᱨᱮ᱾ ᱟᱨ ᱛᱤᱦᱤᱧ ᱤᱧ ᱦᱮᱡ ᱟᱠᱟᱱᱟ ᱚᱠᱟ ᱫᱚ ᱱᱚᱣᱟ ᱜᱚᱰᱰᱟ ᱨᱮ, ᱟᱨ ᱜᱚᱰᱰᱟ ᱨᱮᱭᱟᱜ ᱚᱱᱟ ᱢᱤᱥᱚᱱ ᱪᱚᱠ ᱨᱮ ᱦᱮᱡ᱾ ᱟᱨ ᱱᱚᱰᱮ ᱜᱮ ᱱᱚᱜᱼᱚᱭ ᱱᱚᱰᱮᱧ ᱧᱮᱞ ᱮᱫᱟ, ᱟᱹᱰᱤ ᱨᱟᱹᱥᱠᱟᱹᱧ ᱵᱩᱡᱷᱟᱹᱣ ᱠᱮᱫᱟ᱾ ᱱᱚᱰᱮ ᱠᱚ ᱚᱞ ᱟᱠᱟᱫᱟ ᱥᱚᱨᱮᱱ ᱮᱠᱥ ᱚᱱᱞᱟᱭᱤᱱ ᱥᱮᱯ᱾ ᱟᱫᱚ ᱱᱚᱣᱟ ᱨᱮ ᱢᱮᱱᱟᱜᱼᱟ, ᱡᱮᱭᱥᱮ ᱱᱚᱰᱮ ᱢᱮᱱᱟᱜᱼᱟ ᱚᱱᱞᱟᱭᱤᱱ ᱡᱟᱹᱛᱤ ᱱᱤᱣᱟᱥᱤ ᱟᱭ ᱯᱨᱚᱢᱟᱱ ᱯᱚᱛᱨᱚ, ᱟᱨ ᱞᱮᱢᱤᱱᱮᱥᱚᱱ ᱢᱮᱱᱟᱜᱼᱟ ᱡᱚᱱᱢ ᱢᱨᱤᱛᱭᱩ ᱯᱨᱚᱢᱟᱱ ᱯᱚᱛᱨᱚ, college university online mobile recharge, ᱟᱨ photo state, colour photo, colour print brown, voter card, ᱟᱨ ᱱᱚᱜᱼᱚᱭ ᱱᱚᱢᱤᱱᱮᱥᱚᱱ ᱪᱷᱟᱛᱨᱚᱵᱨᱤᱛᱤ ᱯᱷᱚᱨᱢ ᱚᱱᱞᱟᱭᱤᱱ ᱥᱨᱚᱢ ᱠᱟᱨᱰ᱾ ᱢᱮᱱᱠᱷᱟᱱ ᱱᱚᱣᱟ ᱠᱚ ᱡᱤᱱᱤᱥ ᱤᱧ ᱧᱮᱞ ᱟᱠᱟᱫᱼᱟ ᱮᱠᱮᱱ ᱱᱚᱣᱟ ᱜᱚᱰᱰᱟ ᱵᱟᱡᱟᱨ ᱨᱮ ᱮᱠᱮᱱ ᱫᱤᱠᱩᱣᱟᱜ᱾ ᱟᱨ ᱱᱚᱰᱮ ᱛᱤᱦᱤᱧ ᱤᱧ ᱧᱮᱞᱮᱫ ᱠᱟᱱᱟ ᱱᱚᱰᱮ ᱥᱚᱨᱮᱱ ᱚᱱᱞᱟᱭᱤᱱ ᱥᱮᱯ᱾ ᱟᱫᱚ ᱱᱚᱣᱟ ᱟᱹᱰᱤ ᱤᱧ ᱦᱟᱦᱟᱲᱟ ᱥᱮ ᱟᱹᱰᱤ ᱜᱚᱨᱚᱵᱽ ᱨᱮᱭᱟᱜ ᱠᱟᱛᱷᱟᱧ ᱵᱩᱡᱷᱟᱹᱣ ᱠᱮᱫᱟ᱾ ᱟᱫᱚ ᱚᱱᱟ ᱤᱭᱟᱹᱛᱮ ᱤᱧ ᱢᱮᱱ ᱠᱮᱫᱟ ᱡᱮ ᱱᱚᱰᱮ ᱱᱚᱣᱟ ᱨᱮᱱ ᱚᱱᱟᱨ ᱚᱠᱚᱭ ᱠᱟᱱᱟᱭ ᱟᱨ ᱱᱚᱣᱟ ᱚᱠᱚᱭᱮ ᱪᱟᱞᱟᱣ ᱵᱮᱱᱟᱣ ᱮᱫᱟ, ᱩᱱᱤ ᱴᱷᱮᱱ ᱱᱟᱥᱮᱱᱟᱜ ᱧᱟᱯᱟᱢ ᱠᱟᱛᱮ ᱱᱚᱣᱟ ᱠᱚ ᱵᱟᱨᱮᱛᱮ ᱛᱷᱚᱲᱟ ᱡᱟᱱᱠᱟᱨᱤᱧ ᱦᱟᱛᱟᱣᱟ ᱟᱨ ᱱᱚᱣᱟ ᱠᱟᱹᱢᱤ ᱨᱮ ᱱᱩᱭ ᱪᱮᱫ ᱞᱮᱠᱟᱭ ᱞᱟᱦᱟ ᱤᱫᱤ ᱠᱮᱫᱟ, ᱟᱫᱚ ᱚᱱᱟ ᱵᱟᱠᱷᱨᱟ ᱛᱮ ᱤᱧ ᱱᱚᱣᱟ ᱵᱟᱠᱷᱨᱟ ᱛᱮ ᱛᱷᱚᱲᱟ ᱩᱱᱤ ᱴᱷᱮᱱ ᱤᱧ ᱜᱟᱞᱢᱟᱨᱟᱣᱟ ᱟᱨ ᱟᱯᱮ ᱥᱟᱱᱟᱢ ᱠᱚ ᱱᱚᱣᱟ ᱨᱮᱭᱟᱜ ᱢᱮᱥᱮᱡᱽ ᱤᱧ ᱮᱢᱟ ᱯᱮᱭᱟ ᱡᱮ ᱱᱚᱣᱟ ᱱᱩᱭ ᱚᱠᱟ ᱞᱮᱠᱟᱛᱮᱭ ᱩᱭᱦᱟᱹᱨ ᱧᱟᱢ ᱠᱮᱫᱟ, ᱱᱩᱭ ᱟᱵᱚ ᱦᱚᱲ ᱦᱚᱯᱚᱱ ᱱᱚᱣᱟ ᱠᱟᱹᱢᱤ ᱨᱮ ᱱᱚᱜᱼᱚᱭ ᱱᱚᱰᱮ ᱚᱱᱟ ᱦᱚᱸ ᱜᱚᱰᱰᱟ ᱞᱮᱠᱟᱱ ᱡᱟᱭᱜᱟ ᱨᱮ ᱱᱩᱭ ᱟᱭᱟᱜ ᱠᱟᱹᱢᱤ ᱮᱛᱚᱦᱚᱵ ᱟᱠᱟᱫᱟ᱾ ᱟᱫᱚ ᱫᱮᱞᱟ ᱚᱱᱟ, ᱩᱱᱤ ᱱᱚᱣᱟ ᱚᱠᱚᱭ ᱥᱚᱨᱮᱱ ᱚᱱᱞᱟᱭᱤᱱ ᱥᱮᱯ ᱱᱚᱣᱟ ᱚᱠᱚᱭ ᱪᱟᱹᱞᱩᱭᱮᱫ ᱠᱟᱱᱟ, ᱩᱱᱤ ᱴᱷᱮᱱ ᱜᱮ ᱢᱤᱫ ᱵᱟᱨ ᱠᱟᱛᱷᱟ ᱱᱚᱣᱟ ᱵᱟᱨᱮᱛᱮ ᱵᱟᱲᱟᱭ ᱡᱚᱝ ᱞᱟᱹᱜᱤᱫ ᱤᱧ ᱠᱩᱨᱩᱢᱩᱴᱩᱭ ᱛᱟᱵᱚᱱᱟ ᱟᱨ ᱟᱯᱮ ᱠᱚ ᱛᱟᱞᱟᱨᱮᱧ ᱥᱚᱫᱚᱨᱟ᱾ ᱛᱚᱵᱮ ᱫᱮᱞᱟ ᱩᱱᱤ ᱴᱷᱮᱱ ᱜᱮᱵᱚᱱ ᱜᱟᱞᱢᱟᱨᱟᱣ ᱞᱟᱹᱜᱤᱫ᱾ ᱟᱨ ᱱᱚᱜᱼᱚᱭ ᱩᱱᱤ ᱱᱟᱦᱟᱜ ᱢᱮᱱᱟᱭᱟ ᱱᱚᱜᱼᱚᱭ ᱱᱚᱰᱮ ᱜᱮ, ᱱᱩᱭ ᱥᱟᱢᱱᱮ ᱨᱮ ᱢᱮᱱᱟᱭᱟ, ᱟᱨ ᱱᱩᱭ ᱴᱷᱮᱱ ᱜᱮ ᱢᱤᱫ ᱵᱟᱨ ᱠᱟᱛᱷᱟ ᱜᱟᱞᱢᱟᱨᱟᱣ ᱞᱟᱹᱜᱤᱫ ᱤᱧ ᱠᱩᱨᱩᱢᱩᱴᱩᱭ ᱛᱟᱵᱚᱱᱟ᱾ ᱛᱚᱵᱮ ᱵᱟᱹᱵᱩ, ᱡᱚᱦᱟᱨ ᱜᱮ᱾ ᱡᱚᱦᱟᱨ ᱜᱮ᱾ ᱛᱚᱵᱮ ᱡᱚᱛᱚ ᱠᱷᱚᱡ ᱞᱟᱦᱟᱨᱮ ᱟᱢ ᱱᱚᱜᱼᱚᱭ ᱫᱤᱥᱚᱢ ᱨᱮᱱ ᱦᱚᱲ ᱠᱚ ᱧᱮᱞᱮᱫ ᱢᱮᱭᱟ, ᱟᱫᱚ ᱛᱷᱚᱲᱟ ᱜᱟᱱ ᱟᱢᱟᱜ ᱩᱯᱨᱩᱢ ᱮᱢ ᱞᱟᱹᱭ ᱞᱮᱠᱷᱟᱡ ᱟᱹᱰᱤ ᱱᱟᱯᱟᱭ ᱠᱚᱜᱼᱟ᱾ ᱤᱧᱟᱹᱜ ᱧᱩᱛᱩᱢ ᱫᱚ ᱚᱡᱤᱛ ᱥᱚᱨᱮᱱ ᱠᱟᱱᱟ᱾ ᱟᱨ ᱱᱚᱣᱟ ᱫᱚ ᱜᱚᱰᱰᱟ ᱨᱮ, ᱱᱚᱣᱟ ᱫᱚᱠᱟᱱ ᱫᱚ ᱦᱮᱱᱟᱜᱼᱟ ᱜᱚᱰᱰᱟ ᱢᱤᱥᱚᱱ ᱪᱚᱠ, ᱢᱚᱫᱷᱩᱵᱚᱱ ᱦᱳᱴᱮᱞ ᱠᱮ ᱥᱟᱢᱱᱮ ᱨᱮ ᱦᱮᱱᱟᱜᱼᱟ᱾ ᱦᱮᱸ ᱵᱟᱹᱵᱩ, ᱟᱫᱚ ᱱᱚᱣᱟ ᱜᱤᱧ ᱢᱮᱱᱮᱫ ᱠᱟᱱᱟ, ᱧᱩᱛᱩᱢ ᱪᱮᱫ ᱮᱢ ᱞᱟᱹᱭ ᱠᱮᱫ ᱛᱟᱢᱟ? ᱚᱡᱤᱛ ᱥᱚᱨᱮᱱ᱾ ᱟᱪᱪᱷᱟ, ᱚᱡᱤᱛ ᱥᱚᱨᱮᱱ᱾ ᱟᱫᱚ ᱜᱚᱰᱰᱟ ᱵᱟᱡᱟᱨ ᱨᱮ ᱟᱭᱢᱟ ᱫᱤᱱ ᱠᱷᱚᱱ ᱤᱧ ᱫᱟᱬᱟᱱ ᱠᱟᱱᱟ ᱟᱨᱤᱧ ᱧᱮᱞᱮᱫ ᱠᱟᱱᱟ, ᱜᱚᱰᱰᱟ ᱵᱟᱡᱟᱨ ᱨᱮ ᱱᱚᱣᱟ ᱫᱚᱠᱟᱱ, ᱱᱚᱣᱟ ᱠᱚ ᱫᱚᱠᱟᱱ ᱮᱠᱮᱱ ᱫᱤᱠᱩᱣᱟᱜ ᱢᱮᱱᱟᱜᱼᱟ᱾ ᱦᱮᱸ᱾ ᱟᱫᱚ ᱮᱠᱮᱱ ᱫᱤᱠᱩᱣᱟᱜ ᱢᱮᱱᱟᱜᱼᱟ, ᱟᱫᱚ ᱟᱢ ᱚᱠᱟ ᱞᱮᱠᱟᱛᱮᱢ ᱩᱭᱦᱟᱹᱨ ᱧᱟᱢ ᱠᱮᱫᱟ ᱡᱮ ᱵᱚᱞᱮ ᱟᱢ ᱜᱚᱰᱰᱟ ᱞᱮᱠᱟᱱ ᱵᱟᱡᱟᱨ ᱨᱮ ᱱᱚᱰᱮ ᱟᱢ ᱦᱚᱲ ᱦᱚᱯᱚᱱᱟᱜ ᱱᱚᱣᱟ ᱫᱚᱠᱟᱱᱮᱢ ᱪᱟᱹᱞᱩᱭ ᱛᱟᱵᱚᱱᱟ? ᱢᱤᱫ ᱢᱟ ᱜᱚᱰᱰᱟ ᱤᱭᱟᱹ ᱡᱷᱟᱲᱠᱷᱚᱸᱰ ᱫᱚ ᱡᱮᱥᱮ ᱟᱹᱫᱤᱵᱟᱹᱥᱤ ᱡᱟᱫᱟ ᱜᱮ ᱦᱮᱱᱟᱜ ᱵᱚᱱᱟ, ᱮᱱᱦᱚᱸ ᱦᱚᱲᱟᱜ ᱫᱚᱠᱟᱱ ᱫᱚ ᱡᱚᱛᱚ ᱡᱟᱭᱜᱟ ᱨᱮᱜᱮ ᱟᱹᱰᱤ ᱠᱚᱢ ᱜᱮ ᱦᱮᱱᱟᱜᱼᱟ᱾ ᱡᱮᱦᱮᱛᱩ ᱜᱚᱰᱰᱟ ᱨᱮᱦᱚᱸ ᱵᱚᱞᱮ ᱡᱮᱥᱮ ᱚᱱᱞᱟᱭᱤᱱ ᱦᱩᱭᱱᱟ, ᱠᱮᱯᱷᱮ ᱦᱩᱭᱱᱟ, ᱡᱟᱦᱟᱸᱴᱟᱜ ᱜᱮ ᱟᱹᱰᱤ ᱠᱚᱢ ᱜᱮ ᱦᱮᱱᱟᱜᱼᱟ᱾ ᱟᱫᱚ ᱢᱤᱫ ᱫᱚ ᱢᱤᱫᱴᱮᱱ ᱫᱚᱠᱟᱱ ᱛᱷᱚᱲᱟ ᱵᱚᱞᱮ ᱡᱮᱥᱮ ᱚᱱᱞᱟᱭᱤᱱ ᱦᱩᱭᱩᱜ ᱠᱟᱱ ᱛᱟᱦᱮᱸ, ᱟᱫᱚ ᱡᱮᱥᱮ ᱜᱚᱰᱰᱟ ᱠᱚᱞᱮᱡᱽ ᱨᱮ ᱦᱩᱭᱩᱜ ᱠᱟᱱᱟ᱾ ᱟᱨ ᱠᱟᱹᱴᱤᱡ ᱠᱷᱚᱡ ᱜᱮ ᱵᱚᱞᱮ 9th ᱠᱷᱚᱡ ᱜᱮ ᱤᱭᱟᱹ ᱤᱧ ᱫᱚ ITS ᱤᱧ ᱯᱟᱲᱦᱟᱣ ᱠᱟᱱᱟ, ᱵᱚᱞᱮ ᱠᱚᱢᱯᱤᱭᱩᱴᱟᱨ ᱨᱤᱞᱮᱴᱮᱰ ᱠᱟᱱ ᱜᱮᱭᱟ, ᱦᱮᱸ᱾ ᱟᱫᱚ ᱚᱱᱟ ᱤᱭᱟᱹᱛᱮ ᱵᱚᱞᱮ ᱡᱮᱥᱮ ᱤᱧᱟᱹᱜ ᱥᱟᱯᱱᱟ ᱦᱤᱥᱟᱹᱵ ᱛᱮᱜᱮ ᱵᱚᱞᱮ ᱢᱮᱱ ᱠᱮᱫᱟ ᱵᱚᱞᱮ ᱠᱳᱪᱤᱝ ᱦᱚᱧ ᱯᱟᱲᱦᱟᱜᱼᱟ ᱥᱮ ᱵᱚᱞᱮ ᱱᱚᱣᱟ ᱠᱚ ᱨᱤᱵᱷᱤᱡᱚᱱ ᱦᱩᱭᱩᱜ ᱛᱤᱧᱟᱹ ᱥᱮ ᱯᱚᱨᱟ ᱢᱚᱡᱽ ᱤᱧ ᱪᱮᱫᱟ ᱤᱱᱟᱹᱠᱷᱟᱡ᱾ ᱟᱫᱚ ᱚᱱᱟ ᱤᱭᱟᱹᱛᱮ ᱵᱚᱞᱮ ᱢᱤᱫᱴᱮᱱ ᱫᱚᱠᱟᱱ ᱱᱚᱰᱮ ᱜᱚᱰᱰᱟ ᱨᱮ ᱵᱮᱱᱟᱣ ᱠᱮᱫᱟ᱾ ᱟᱨ ᱢᱤᱫᱴᱮᱱ ᱫᱚ ᱪᱮᱫ ᱠᱟᱱᱟ, ᱦᱚᱲᱟᱜ ᱫᱚᱠᱟᱱ ᱦᱚᱸ ᱠᱚᱢ ᱜᱮᱭᱟ, ᱚᱱᱟ ᱤᱭᱟᱹᱛᱮ ᱵᱚᱞᱮ ᱫᱚᱠᱟᱱ ᱵᱮᱱᱟᱣ ᱴᱷᱤᱠ ᱜᱮᱭᱟ᱾ ᱟᱪᱪᱷᱟ, ᱱᱚᱰᱮ ᱟᱢᱟᱜ ᱫᱚᱠᱟᱱᱮᱢ ᱪᱟᱞᱟᱣ ᱮᱫᱟ, ᱵᱤᱡᱽᱱᱮᱥ ᱮᱢ ᱠᱷᱩᱞᱟᱹᱣ ᱠᱮᱫᱟ, ᱟᱨ ᱥᱟᱶ ᱥᱟᱶᱛᱮ ᱯᱟᱲᱦᱟᱭ ᱦᱚᱸ ᱦᱩᱭᱩᱜ ᱠᱟᱱᱟ᱾ ᱦᱮᱸ, ᱯᱟᱲᱦᱟᱭ ᱦᱚᱸ ᱦᱩᱭᱩᱜ ᱠᱟᱱᱟ᱾ ᱟᱹᱰᱤ ᱱᱟᱯᱟᱭ᱾ ᱟᱨ ᱛᱚᱵᱮ ᱱᱚᱣᱟ ᱵᱟᱨᱮᱛᱮ ᱱᱚᱜᱼᱚᱭ ᱟᱵᱚ ᱵᱚᱱ ᱵᱟᱲᱟᱭ ᱜᱮᱭᱟ, ᱱᱤᱛᱚᱜ ᱦᱚᱲ ᱦᱚᱯᱚᱱ ᱱᱚᱣᱟ ᱵᱤᱡᱽᱱᱮᱥ ᱨᱮ ᱟᱹᱰᱤ ᱠᱚᱢ ᱢᱮᱱᱟᱜ ᱵᱚᱱᱟ, ᱢᱮᱱᱠᱷᱟᱱ ᱢᱤᱫ ᱵᱟᱨ ᱚᱱᱠᱟᱱᱟᱜ ᱟᱵᱚᱨᱮᱱ, ᱟᱵᱚ ᱛᱟᱞᱟᱨᱮ ᱚᱱᱠᱟᱱᱟᱜ ᱤᱛᱟᱹ ᱦᱚᱸ ᱡᱟᱱᱟᱢᱚᱜ ᱠᱟᱱᱟ, ᱚᱠᱟ ᱫᱚ ᱱᱚᱜᱼᱚᱭ ᱵᱤᱡᱽᱱᱮᱥ ᱨᱮᱭᱟᱜ ᱦᱚᱨ ᱨᱮᱵᱚᱱ ᱛᱟᱲᱟᱢ ᱮᱫᱟ᱾ ᱟᱨ ᱚᱱᱟ ᱞᱮᱠᱟᱛᱮ ᱱᱩᱭ ᱚᱡᱤᱛ ᱵᱟᱹᱵᱩ ᱢᱮᱱᱟᱭᱟ ᱚᱱᱟ ᱥᱟᱢᱱᱮ ᱨᱮ᱾ ᱟᱨ ᱛᱚᱵᱮ ᱚᱡᱤᱛ ᱵᱟᱹᱵᱩ, ᱟᱪᱪᱷᱟ, ᱱᱚᱣᱟ ᱟᱢ ᱵᱤᱡᱽᱱᱮᱥ ᱟᱭᱢᱟ ᱞᱮᱠᱟᱱᱟᱜ ᱚᱱᱞᱟᱭᱤᱱ ᱥᱮ ᱪᱮᱫ ᱪᱮᱫ ᱠᱚ ᱱᱚᱣᱟ ᱨᱮ ᱟᱢ ᱥᱩᱵᱤᱫᱷᱟᱢ ᱫᱚᱦᱚ ᱟᱠᱟᱫᱟ, ᱢᱟᱥᱮ ᱛᱷᱚᱲᱟ ᱜᱟᱱ ᱫᱤᱥᱚᱢ ᱦᱚᱲ ᱞᱟᱹᱭ᱾ ᱡᱮᱥᱮ CSC ᱠᱟᱱᱟ, ᱦᱮᱸ, ᱟᱨ CSP ᱠᱟᱱᱟ᱾ CSC ᱨᱮᱫᱚ ᱠᱟᱥᱴ ᱥᱟᱨᱴᱤᱯᱷᱤᱠᱮᱴ ᱦᱩᱭᱱᱟ, ᱤᱱᱠᱟᱢ ᱥᱟᱨᱴᱤᱯᱷᱤᱠᱮᱴ ᱦᱩᱭᱱᱟ, ᱨᱮᱥᱤᱰᱮᱱᱥᱤᱭᱟᱞ ᱥᱟᱨᱴᱤᱯᱷᱤᱠᱮᱴ ᱦᱩᱭᱱᱟ, ᱵᱷᱳᱴᱟᱨ ᱠᱟᱨᱰ ᱦᱩᱭᱱᱟ, ᱯᱮᱱ ᱠᱟᱨᱰ ᱦᱩᱭᱱᱟ, ᱱᱚᱣᱟ ᱠᱚ ᱡᱚᱛᱚ ᱛᱤᱱᱟᱹᱜ ᱢᱟᱱᱮ CSC under ᱨᱮ ᱛᱤᱱᱟᱹᱜ ᱦᱤᱡᱩᱜ ᱠᱟᱱᱟ, ᱡᱚᱛᱚᱣᱟᱜ ᱨᱮᱭᱟᱜ ᱱᱚᱰᱮ ᱯᱷᱚᱨᱢ ᱯᱮᱨᱮᱡ ᱦᱩᱭᱩᱜ ᱠᱟᱱᱟ᱾ ᱟᱨ CSP ᱡᱮᱥᱮ ᱠᱤ ᱯᱚᱭᱥᱟ ᱩᱰᱩᱝ ᱦᱩᱭᱱᱟ, ᱯᱚᱭᱥᱟ ᱡᱚᱢᱟ ᱦᱩᱭᱱᱟ, ᱟᱨ ᱡᱮᱭᱥᱮ ᱥᱤᱢ ᱮᱢ ᱠᱩᱞᱟ ᱱᱟᱣᱟ ᱵᱟᱞᱟ ᱟᱨ ᱨᱤᱪᱟᱨᱡᱽ ᱦᱩᱭᱱᱟ, ᱚᱱᱟ ᱠᱚ ᱡᱚᱛᱚ ᱦᱩᱭᱱᱟ᱾ ᱚᱱᱟ ᱠᱚ ᱡᱚᱛᱚᱢ ᱠᱟᱹᱢᱤᱭᱮᱫ ᱠᱟᱱᱟ᱾ ᱦᱮᱸ᱾ ᱟᱹᱰᱤ ᱱᱟᱯᱟᱭ᱾ ᱟᱨ ᱱᱚᱜᱼᱚᱭ ᱯᱮ ᱧᱮᱞᱮᱫ ᱠᱟᱱ, ᱟᱹᱰᱤ ᱱᱚᱜᱼᱚᱭ ᱛᱤᱱᱟᱹᱜ ᱮ ᱞᱟᱹᱭ ᱠᱮᱫ ᱟᱭᱟᱜ ᱱᱚᱣᱟ ᱥᱟᱨᱵᱷᱤᱥ, ᱱᱚᱣᱟ ᱠᱚ ᱱᱩᱭᱮ ᱠᱟᱹᱢᱤᱭᱮᱫ ᱠᱟᱱᱟ᱾ ᱟᱨ ᱜᱚᱰᱰᱟ ᱵᱟᱡᱟᱨ ᱨᱮ ᱛᱤᱱᱟᱹᱜ ᱱᱚᱣᱟ ᱠᱚ ᱮᱞᱟᱠᱟ ᱨᱮ ᱟᱯᱮ ᱦᱚᱲ ᱯᱮ ᱧᱮᱞᱮᱫ ᱠᱟᱱ, ᱟᱫᱚ ᱦᱚᱲ ᱦᱚᱯᱚᱱᱟᱜ ᱫᱚᱠᱟᱱ ᱟᱹᱰᱤ ᱠᱚᱢ ᱜᱮᱭᱟ᱾ ᱟᱨ ᱱᱩᱭ ᱱᱚᱰᱮ ᱢᱤᱥᱚᱱ ᱪᱚᱠ ᱨᱮ ᱱᱚᱰᱮᱭ ᱠᱷᱩᱞᱟᱹᱣ ᱠᱟᱜᱼᱟ ᱱᱚᱣᱟ ᱫᱚᱠᱟᱱ᱾ ᱟᱨ ᱡᱮᱞᱮᱠᱟ ᱟᱵᱚ ᱦᱚᱲ ᱦᱚᱯᱚᱱ ᱞᱟᱦᱟ ᱥᱮᱫ ᱵᱟᱲᱦᱟᱣ ᱠᱚ ᱞᱟᱹᱜᱤᱫ ᱱᱩᱭᱟᱜ ᱫᱚᱠᱟᱱ ᱨᱮ ᱦᱮᱡ ᱠᱟᱛᱮ ᱱᱚᱣᱟ ᱠᱚ ᱟᱯᱮ ᱯᱮ ᱠᱟᱹᱢᱤ ᱦᱚᱪᱚ ᱫᱟᱲᱮᱭᱟᱜᱼᱟ᱾ ᱟᱨ ᱱᱚᱣᱟ ᱠᱚ ᱡᱚᱛᱚ ᱥᱩᱵᱤᱫᱷᱟᱭ ᱮᱢᱟ ᱯᱮᱭᱟ᱾ ᱟᱨ ᱚᱱᱟ ᱞᱟᱹᱜᱤᱫ ᱛᱮ ᱱᱩᱭ ᱱᱚᱣᱟ ᱚᱸᱰᱮ ᱢᱮᱱᱟᱭᱟ᱾ ᱟᱨ ᱛᱚᱵᱮ ᱵᱟᱹᱵᱩ, ᱱᱚᱣᱟ ᱠᱚ ᱥᱩᱵᱤᱫᱷᱟ ᱢᱟ ᱮᱢᱟ ᱠᱚ ᱠᱟᱱ, ᱟᱨ ᱡᱩᱫᱤ ᱟᱢ ᱱᱚᱰᱮ ᱠᱚ ᱧᱮᱞᱮᱫ ᱢᱮᱭᱟ ᱫᱤᱥᱚᱢ ᱨᱮᱱ ᱦᱚᱲ, ᱛᱚᱵᱮ ᱱᱚᱣᱟ ᱠᱚ ᱵᱟᱠᱷᱨᱟ ᱛᱮ ᱱᱤᱛᱚᱜ ᱟᱵᱚ ᱦᱚᱲ ᱦᱚᱯᱚᱱ ᱟᱹᱰᱤ ᱵᱤᱡᱽᱱᱮᱥ ᱨᱮ ᱛᱟᱭᱚᱢ ᱢᱮᱱᱟᱜ ᱵᱚᱱᱟ, ᱟᱨ ᱱᱚᱣᱟ ᱛᱮ ᱞᱟᱦᱟᱜ ᱞᱟᱹᱜᱤᱫ ᱪᱮᱫ ᱱᱚᱣᱟ ᱠᱚ ᱵᱟᱠᱷᱨᱟ ᱛᱮ ᱟᱢ ᱱᱚᱣᱟ ᱵᱤᱡᱽᱱᱮᱥ ᱮᱢ ᱠᱷᱩᱞᱟᱹᱣ ᱠᱟᱫᱟ, ᱩᱱᱠᱩᱢ ᱧᱮᱞ ᱠᱚ ᱡᱮᱢᱚᱱ ᱠᱚ ᱟᱢ ᱠᱚ ᱵᱟᱲᱟᱭ ᱢᱮ, ᱱᱚᱣᱟ ᱠᱚ ᱵᱟᱠᱷᱨᱟ ᱛᱮ ᱪᱮᱫ ᱢᱮᱥᱮᱡᱽ ᱮᱢ ᱮᱢᱟ ᱠᱚᱣᱟ? ᱵᱚᱞᱮ ᱤᱧᱟᱹᱜ ᱢᱮᱥᱮᱡᱽ ᱫᱚ ᱱᱚᱣᱟ ᱠᱟᱱ ᱜᱮᱭᱟ, ᱦᱚᱲ ᱫᱚ ᱡᱮᱭᱥᱮ ᱢᱤᱫ ᱢᱟ ᱨᱮᱸᱜᱮᱡ ᱜᱮᱭᱟᱵᱚᱱ, ᱟᱨ ᱡᱮᱭᱥᱮ ᱡᱟᱦᱟᱸᱴᱟᱜ ᱫᱚ 10 12 ᱠᱚ ᱯᱟᱲᱦᱟᱜ ᱠᱟᱱᱟ, ᱤᱥᱠᱮ ᱵᱟᱫ ᱠᱚ ᱯᱟᱲᱦᱟᱭ ᱠᱚ ᱵᱟᱹᱜᱤᱭᱮᱫᱟ, ᱡᱮᱭᱥᱮ ᱦᱩᱭ ᱫᱟᱲᱮᱭᱟᱜᱼᱟ ᱠᱚᱢ, ᱢᱚᱛᱞᱚᱵ ᱯᱚᱭᱥᱟ ᱵᱟᱹᱱᱩᱜ ᱛᱮ᱾ ᱛᱚᱵᱮ ᱚᱱᱟ ᱠᱮ ᱵᱟᱫ ᱫᱚ ᱵᱟᱦᱨᱮ ᱡᱚᱛᱚ ᱦᱚᱲ ᱜᱮ ᱠᱟᱹᱢᱤ ᱠᱚ ᱪᱟᱞᱟᱜ ᱠᱟᱱᱟ, ᱡᱷᱟᱲᱠᱷᱚᱸᱰ ᱠᱷᱚᱱ ᱡᱚᱛᱚ, ᱡᱟᱫᱟ ᱥᱮ ᱡᱟᱫᱟ ᱡᱷᱟᱲᱠᱷᱚᱸᱰ ᱠᱷᱚᱱ ᱫᱚ ᱵᱟᱦᱨᱮ ᱠᱟᱹᱢᱤ ᱠᱚ ᱪᱟᱞᱟᱜ ᱠᱟᱱᱟ, ᱦᱮᱸ ᱥᱮ ᱵᱟᱝ? ᱚᱱᱟ ᱫᱚ ᱡᱚᱛᱚ ᱦᱚᱲ ᱵᱚᱱ ᱵᱟᱲᱟᱭ ᱜᱮᱭᱟ᱾ ᱛᱚᱵᱮ ᱡᱟᱦᱟᱸᱭᱴᱟᱜ ᱜᱮ ᱟᱜᱟᱨ ᱟᱯᱮ 12 ᱠᱮ ᱵᱟᱫ ᱥᱮ 10 ᱠᱮ ᱵᱟᱫ ᱯᱟᱲᱦᱟᱭ ᱯᱮ ᱵᱟᱹᱜᱤ ᱠᱮᱫᱟ ᱟᱨ ᱵᱚᱞᱮ ᱵᱟᱦᱨᱮ ᱛᱮ ᱠᱟᱹᱢᱤ ᱯᱮ ᱪᱟᱞᱟᱣ ᱠᱟᱱ ᱨᱮᱦᱚᱸ, ᱛᱚᱵᱮ ᱫᱚ ᱦᱮᱡ ᱠᱟᱛᱮ ᱡᱟᱦᱟᱸᱴᱟᱜ ᱫᱚᱠᱟᱱ ᱵᱚᱱ ᱠᱷᱩᱞᱟᱹᱭᱟ, ᱵᱚᱞᱮ ᱟᱵᱚ ᱮᱸᱰᱮᱠᱷᱟᱱ ᱦᱚᱲ ᱵᱚᱱ ᱞᱟᱦᱟᱜᱼᱟ᱾ ᱮᱭᱥᱮ ᱟᱵᱚ ᱡᱚᱛᱚ ᱦᱚᱲ ᱵᱚᱱ ᱵᱟᱲᱟᱭ ᱜᱮᱭᱟ ᱵᱚᱞᱮ ᱦᱚᱲᱟᱜ ᱫᱚᱠᱟᱱ ᱫᱚ ᱡᱷᱟᱲᱠᱷᱚᱸᱰ ᱨᱮ ᱦᱚᱲ ᱡᱟᱫᱟ ᱦᱮᱱᱟᱜ ᱵᱚᱱᱟ, ᱮᱱᱦᱚᱸ ᱦᱚᱲᱟᱜ ᱫᱚᱠᱟᱱ ᱠᱚᱢ ᱜᱮᱭᱟ᱾ ᱟᱫᱚ ᱵᱚᱞᱮ ᱯᱚᱭᱥᱟ ᱢᱟ ᱡᱩᱴᱟᱣ ᱜᱮᱭᱟ ᱵᱟᱦᱨᱮ ᱛᱮ, ᱟᱨ ᱟᱵᱚ ᱵᱤᱡᱽᱱᱮᱥ ᱵᱚᱱ ᱠᱷᱩᱞᱟᱹᱭᱟ, ᱮᱸᱰᱮᱠᱷᱟᱱ ᱡᱚᱛᱚ ᱦᱚᱲ ᱮᱸᱰᱮᱠᱷᱟᱱ ᱵᱚᱱ ᱞᱟᱦᱟᱜᱼᱟ᱾ ᱟᱨ ᱵᱟᱠᱷᱟᱡ ᱫᱚ ᱪᱮᱫ ᱠᱟᱱᱟ ᱵᱚᱞᱮ ᱦᱚᱲ ᱫᱚ ᱟᱵᱚ ᱫᱚ ᱡᱮᱭᱥᱮ ᱵᱟᱦᱨᱮ ᱠᱟᱹᱢᱤ ᱵᱚᱱ ᱪᱟᱞᱟᱜ ᱠᱟᱱᱟ, ᱤᱥᱠᱮ ᱵᱟᱫ ᱟᱨ ᱵᱚᱱ ᱨᱩᱣᱟᱹᱲ ᱠᱟᱱᱟ, ᱟᱨ ᱵᱟᱦᱨᱮ ᱠᱟᱹᱢᱤ ᱵᱚᱱ ᱪᱟᱞᱟᱜ ᱠᱟᱱᱟ᱾ ᱛᱚ ᱵᱟᱱᱟᱨ ᱫᱚ ᱤᱱᱠᱟ ᱨᱮᱸᱜᱮᱡ ᱜᱮᱵᱚᱱ ᱛᱟᱦᱮᱱ ᱠᱟᱱᱟ᱾ ᱵᱤᱡᱽᱱᱮᱥ ᱫᱚ ᱪᱮᱫ ᱠᱟᱱᱟ ᱵᱚᱞᱮ ᱵᱟᱦᱨᱮ ᱠᱷᱚᱱ ᱯᱚᱭᱥᱟ ᱵᱚᱱ ᱠᱟᱢᱟᱣ ᱜᱮᱭᱟ, ᱤᱥᱠᱮ ᱵᱟᱫ ᱟᱵᱚᱣᱟᱜ ᱡᱟᱦᱟᱸᱴᱟᱜ ᱥᱴᱟᱨᱴᱟᱯ ᱵᱚᱱ ᱥᱩᱨᱩᱭᱟ, ᱟᱨ ᱛᱚᱵᱮ ᱡᱚᱛᱚ ᱦᱚᱲ ᱵᱚᱱ ᱪᱮᱛᱟᱱ ᱥᱮᱫ ᱵᱚᱱ ᱞᱟᱦᱟᱜᱼᱟ ᱵᱚᱱ᱾ ᱟᱪᱪᱷᱟ, ᱱᱚᱣᱟ ᱨᱮ ᱟᱫᱷᱟᱱ ᱦᱚᱲ ᱠᱚ ᱢᱮᱱᱟ, ᱡᱮᱭᱥᱮ ᱤᱧ ᱫᱚᱧ ᱯᱟᱲᱦᱟᱜ ᱠᱟᱱᱟ, ᱟᱫᱚᱧ ᱯᱟᱲᱦᱟᱜ ᱡᱚᱠᱷᱮᱡ ᱫᱚ ᱪᱮᱫ ᱞᱮᱠᱟᱧ ᱠᱟᱹᱢᱤᱭᱟ? ᱟᱫᱚ ᱚᱱᱟ ᱵᱟᱠᱷᱨᱟ ᱛᱮ ᱟᱢ ᱪᱮᱫ ᱞᱮᱠᱟ ᱱᱚᱣᱟ ᱥᱚᱢᱚᱭᱮᱢ ᱮᱰᱡᱟᱥᱴ ᱫᱟ, ᱢᱮᱱᱮᱡᱽ ᱫᱟ, ᱱᱚᱣᱟ ᱵᱟᱨᱮ ᱛᱮ ᱛᱷᱚᱲᱟ ᱜᱟᱱ ᱟᱢ ᱞᱟᱹᱭ ᱧᱚᱜ ᱢᱮ᱾ ᱯᱟᱲᱦᱟᱭ ᱡᱚᱠᱷᱮᱡ ᱥᱮ ᱡᱟᱦᱟᱸᱴᱟᱜ ᱵᱤᱡᱽᱱᱮᱥ ᱠᱷᱩᱞᱮᱢ ᱢᱮᱱᱮᱫ ᱠᱟᱱ ᱠᱷᱟᱡ ᱫᱚ ᱚᱱᱛᱮ ᱯᱟᱲᱦᱟᱭ ᱥᱮ ᱨᱤᱞᱮᱴᱮᱰ ᱡᱮᱭᱥᱮ ᱯᱚᱭᱥᱟ ᱞᱟᱜᱟᱜ ᱠᱟᱱᱟ ᱯᱟᱲᱦᱟᱭ ᱨᱮᱫᱚ ᱟᱹᱰᱤ ᱡᱟᱫᱟ, ᱛᱚᱵᱮ ᱫᱚ ᱯᱟᱲᱦᱟᱭ ᱞᱟᱹᱜᱤᱫ ᱯᱚᱭᱥᱟ ᱵᱟᱹᱱᱩᱜ ᱠᱷᱟᱡ ᱫᱚ ᱚᱱᱛᱮ ᱡᱟᱦᱟᱸᱴᱟᱜ ᱵᱟᱝ ᱡᱟᱦᱟᱸᱴᱟᱜ ᱫᱚ ᱠᱟᱹᱢᱤ ᱦᱩᱭ ᱜᱮᱭᱟ ᱥᱟᱭᱤᱰ ᱠᱚᱛᱮ, ᱴᱟᱭᱤᱢ ᱟᱨ ᱧᱟᱢᱚᱜ ᱠᱟᱱ ᱜᱮᱭᱟ ᱵᱚᱞᱮ᱾ ᱡᱟᱦᱟᱸᱭᱴᱟᱜ ᱜᱮ ᱥᱴᱩᱰᱮᱱᱴ ᱟᱜᱟᱨ ᱯᱟᱲᱦᱟᱜ ᱠᱟᱱᱟ ᱵᱟᱡᱟᱨ ᱨᱮ, ᱵᱤᱦᱟᱨ ᱨᱮᱜᱮ, ᱜᱚᱰᱰᱟ ᱨᱮ ᱥᱮ ᱦᱩᱭᱱᱟ ᱥᱮ ᱵᱟᱦᱨᱮ ᱨᱮᱜᱮ, ᱛᱚ ᱢᱟᱱᱮ ᱴᱟᱭᱤᱢ ᱮ ᱧᱟᱢᱮᱫ ᱠᱟᱱᱟ ᱮᱠᱥᱴᱨᱟ᱾ ᱛᱚ ᱮᱠᱥᱴᱨᱟ ᱴᱟᱭᱤᱢ ᱨᱮᱜᱮ ᱡᱟᱦᱟᱸᱴᱟᱜ ᱱᱤᱭᱩ ᱣᱟᱞᱟ ᱡᱟᱦᱟᱸᱴᱟᱜ ᱮ ᱪᱮᱫ ᱨᱮᱦᱚᱸ, ᱥᱠᱤᱞ ᱮ ᱪᱮᱫ ᱨᱮᱦᱚᱸ, ᱥᱮ ᱡᱟᱦᱟᱸᱴᱟᱜ ᱫᱚᱠᱟᱱ ᱨᱮ ᱡᱚᱭᱮᱱ ᱨᱮᱦᱚᱸ, ᱥᱮ ᱟᱡᱛᱮ ᱥᱟᱭᱤᱰ ᱣᱟᱞᱟ ᱵᱤᱡᱽᱱᱮᱥ ᱮ ᱠᱷᱩᱞᱟᱹᱣ ᱫᱟᱲᱮᱭᱟᱜᱼᱟ᱾ ᱡᱮᱭᱥᱮ ᱯᱟᱥ ᱴᱟᱭᱤᱢ ᱧᱟᱢᱚᱜ ᱠᱟᱱᱟ, ᱡᱮᱭᱥᱮ ᱯᱷᱟᱞᱛᱩ ᱥᱚᱢᱚᱭ ᱚᱠᱟ ᱥᱟᱨᱮᱡᱚᱜ ᱠᱟᱱᱟ, ᱦᱟᱱᱛᱮ ᱱᱟᱛᱮ ᱵᱚᱱ ᱫᱟᱬᱟ ᱵᱟᱲᱟᱭ ᱠᱟᱱᱟ᱾ ᱟᱫᱚ ᱚᱱᱟ ᱨᱮ ᱡᱩᱫᱤ ᱟᱵᱚ ᱵᱚᱱ ᱵᱤᱡᱽᱱᱮᱥ ᱞᱮᱠᱷᱟᱡ, ᱠᱟᱹᱢᱤ ᱞᱮᱠᱷᱟᱡ, ᱚᱱᱟ ᱥᱟᱶᱛᱮ ᱢᱤᱫ ᱢᱤᱫ ᱛᱷᱚᱲᱟ ᱛᱷᱚᱲᱟ ᱯᱚᱭᱥᱟ ᱟᱯᱱᱟᱨ ᱞᱟᱹᱜᱤᱫ ᱦᱤᱡᱩᱜᱼᱟ᱾ ᱦᱮᱸ, ᱯᱚᱭᱥᱟ ᱦᱩᱭᱩᱜᱼᱟ ᱢᱤᱫᱴᱮᱱ ᱫᱚ, ᱟᱨ ᱢᱤᱫᱴᱮᱱ ᱫᱚ ᱡᱮ ᱚᱱᱟ ᱮᱠᱥᱯᱤᱨᱤᱭᱮᱱᱥ ᱵᱟᱲᱦᱟᱜᱼᱟ᱾ ᱥᱠᱤᱞ ᱵᱟᱲᱦᱟᱜ ᱠᱷᱟᱡ ᱛᱚ ᱟᱵᱚ ᱵᱚᱱ ᱪᱮᱫᱟ ᱚᱠᱟᱴᱟᱜ ᱜᱟᱹᱞᱛᱤ ᱜᱮᱭᱟ, ᱚᱠᱟᱴᱟᱜ ᱥᱟᱹᱦᱤ ᱜᱮᱭᱟ, ᱚᱱᱟ ᱵᱚᱱ ᱵᱩᱡᱷᱟᱹᱣᱟ ᱟᱨ ᱚᱠᱟ ᱞᱮᱠᱟ ᱞᱟᱦᱟ ᱱᱤᱭᱩ ᱣᱟᱞᱟ ᱵᱤᱡᱽᱱᱮᱥ ᱵᱚᱱ ᱠᱷᱩᱞᱟᱹᱣ ᱫᱟᱲᱮᱭᱟᱜᱼᱟ᱾ ᱟᱨ ᱡᱮᱭᱥᱮ ᱯᱟᱲᱦᱟᱣ ᱢᱚᱛᱚ ᱛᱮᱫᱚ ᱩᱱᱟᱹᱜ ᱤᱭᱟᱹ ᱵᱟᱝ ᱦᱩᱭᱩᱜᱼᱟ, ᱮᱠᱥᱯᱤᱨᱤᱭᱮᱱᱥ ᱵᱟᱝ ᱦᱩᱭᱩᱜᱼᱟ, ᱠᱷᱟᱹᱞᱤ ᱯᱟᱲᱦᱟᱣ ᱫᱟ, ᱛᱷᱤᱭᱳᱨᱤᱢ ᱧᱮᱞ ᱫᱟ, ᱟᱨ ᱚᱱᱟᱨᱮ ᱡᱮᱭᱥᱮ ᱟᱵᱷᱭᱟᱥ ᱵᱟᱝ ᱦᱩᱭᱩᱜ ᱠᱷᱟᱡ, ᱚᱱᱟ ᱞᱟᱦᱟ ᱥᱮᱫ ᱵᱚᱞᱮ ᱠᱟᱹᱢᱤ ᱞᱟᱹᱜᱤᱫ ᱵᱟᱢ ᱵᱟᱲᱦᱟᱣ ᱫᱟᱲᱮᱭᱟᱜᱼᱟ, ᱥᱮ ᱪᱮᱫ? ᱦᱮᱸ, ᱦᱮᱸ᱾ ᱵᱚᱞᱮ ᱡᱟᱦᱟᱸᱴᱟᱜ ᱜᱮ ᱡᱮᱭᱥᱮ ᱯᱟᱲᱦᱟᱭ ᱫᱚ ᱡᱮᱭᱥᱮ ᱥᱴᱩᱰᱮᱱᱴ ᱱᱚᱣᱟ ᱜᱚᱰᱰᱟ ᱡᱮᱞᱟ ᱨᱮ ᱡᱟᱦᱟᱸ ᱨᱮᱜᱮ ᱯᱩᱨᱟᱹ ᱫᱮᱥ ᱨᱮ ᱥᱴᱩᱰᱮᱱᱴ ᱫᱚ ᱟᱹᱰᱤ ᱡᱟᱫᱟ ᱦᱮᱱᱟᱜ ᱵᱚᱱᱟ, ᱡᱚᱛᱚ ᱦᱚᱲ ᱵᱚᱱ ᱵᱟᱲᱟᱭ ᱜᱮᱭᱟ᱾ ᱟᱨ ᱵᱮᱨᱳᱡᱽᱜᱟᱨᱤ ᱦᱚᱸ ᱚᱱᱟ ᱤᱫᱤ ᱜᱮ ᱵᱟᱲᱦᱟᱜ ᱠᱟᱱᱟ, ᱪᱮᱠᱟᱛᱮ ᱟᱵᱚ ᱫᱚ ᱥᱚᱨᱠᱟᱨᱤ ᱱᱚᱠᱨᱤ ᱜᱮ ᱡᱟᱫᱟ ᱵᱚᱱ ᱧᱮᱞᱮᱫ ᱠᱟᱱᱟ, ᱯᱨᱟᱭᱵᱷᱮᱴ ᱱᱚᱠᱨᱤ ᱟᱵᱚᱣᱟᱜ ᱥᱠᱤᱞ ᱵᱟᱵᱚᱱ ᱫᱮᱠᱷᱟᱣᱮᱫ ᱠᱟᱱᱟ᱾ ᱥᱠᱤᱞ ᱨᱮᱭᱟᱜ ᱵᱚᱱ ᱯᱨᱮᱠᱴᱤᱥᱟ ᱡᱟᱫᱟ ᱫᱚ ᱟᱵᱚ ᱥᱠᱤᱞ ᱡᱟᱦᱟᱸ ᱞᱮᱠᱟᱛᱮ ᱵᱚᱞᱮ ᱥᱠᱤᱞ ᱵᱚᱱ ᱧᱟᱢ, ᱦᱮᱸ ᱥᱮ ᱵᱟᱝ? ᱟᱨ ᱥᱚᱨᱠᱟᱨᱤ ᱱᱚᱠᱨᱤ ᱫᱚ ᱡᱮᱭᱥᱮ ᱠᱷᱟᱹᱞᱤ ᱠᱚ ᱛᱮᱭᱟᱨᱤᱭᱮᱫ ᱠᱟᱱᱟ, ᱯᱟᱲᱦᱟᱜ ᱠᱟᱱᱟ ᱠᱚ ᱟᱨ ᱠᱚ ᱛᱮᱭᱟᱨᱤᱭᱮᱫ ᱠᱟᱱᱟ, ᱟᱨ ᱵᱚᱱ ᱵᱟᱲᱟᱭ ᱜᱮᱭᱟ ᱵᱚᱞᱮ ᱜᱚᱵᱷᱚᱨᱱᱢᱮᱱᱴ ᱡᱟᱫᱟ ᱥᱚᱨᱠᱟᱨᱤ ᱱᱚᱠᱨᱤ ᱵᱟᱠᱚ ᱫᱚᱦᱚᱭᱮᱫ ᱠᱟᱱᱟ, ᱚᱱᱟ ᱢᱤᱫᱴᱮᱱ ᱫᱚ ᱠᱟᱱᱟ᱾ ᱛᱚᱵᱮ ᱚᱱᱟ ᱥᱠᱤᱞ ᱟᱵᱚ ᱴᱷᱮᱱ ᱛᱟᱦᱮᱱ ᱠᱷᱟᱡ ᱛᱚᱵᱮ ᱡᱟᱦᱟᱸᱴᱟᱜ ᱠᱳᱢᱯᱟᱱᱤ ᱨᱮᱵᱚᱱ ᱠᱟᱹᱢᱤ ᱫᱟᱲᱮᱭᱟᱜᱼᱟ ᱥᱮ ᱟᱵᱚᱣᱟᱜ ᱫᱚᱠᱟᱱ ᱵᱚᱱ ᱠᱷᱩᱞᱟᱹᱣ ᱫᱟᱲᱮᱭᱟᱜᱼᱟ ᱥᱮ ᱡᱟᱦᱟᱸᱴᱟᱜ ᱵᱤᱡᱽᱱᱮᱥ ᱵᱚᱱ ᱪᱟᱹᱞᱩ ᱫᱟᱲᱮᱭᱟᱜᱼᱟ᱾ ᱟᱪᱪᱷᱟ ᱵᱟᱹᱵᱩ, ᱱᱚᱰᱮ ᱱᱟᱥᱮᱭᱟᱜ ᱱᱟᱦᱟᱜ ᱤᱧ ᱠᱩᱞᱤᱭᱮᱫ ᱢᱮᱭᱟ, ᱮᱴᱟᱜ ᱥᱮᱫ ᱛᱷᱚᱲᱟ ᱱᱟᱦᱟᱜ ᱤᱧ ᱠᱩᱞᱤᱭᱮᱫ ᱢᱮᱭᱟ᱾ ᱡᱮᱭᱥᱮ ᱱᱤᱛᱚᱜ ᱢᱟ ᱟᱢᱟᱜ ᱟᱹᱰᱤ ᱢᱚᱡᱽ, ᱟᱹᱰᱤ ᱨᱟᱹᱥᱠᱟᱹᱧ ᱟᱹᱭᱠᱟᱹᱣ ᱠᱮᱫᱟ, ᱱᱚᱝᱠᱟᱱ ᱦᱚᱲ ᱦᱚᱯᱚᱱᱟᱜ ᱫᱚᱠᱟᱱ ᱱᱚᱝᱠᱟ ᱜᱚᱰᱰᱟ ᱞᱮᱠᱟᱱ ᱵᱟᱡᱟᱨ ᱨᱮ, ᱱᱚᱣᱟ ᱞᱟᱹᱴᱩ ᱥᱚᱦᱚᱨ ᱨᱮ, ᱱᱚᱰᱮ ᱱᱚᱜᱼᱚᱭ ᱟᱢᱮᱢ ᱱᱚᱰᱮᱢ ᱛᱤᱸᱜᱩ ᱟᱠᱟᱫᱟ ᱟᱨ ᱱᱚᱜᱼᱚᱭ ᱱᱤᱛᱚᱜ ᱮᱢ ᱠᱟᱹᱢᱤᱭᱮᱫ ᱠᱟᱱᱟ᱾ ᱟᱫᱚ ᱡᱮᱭᱥᱮ ᱱᱤᱛᱚᱜ ᱟᱵᱚ ᱦᱚᱲ ᱦᱚᱯᱚᱱ ᱠᱚᱲᱟ ᱠᱚ ᱢᱮᱞᱟ ᱴᱷᱮᱞᱟ ᱠᱚ ᱫᱟᱬᱟ ᱵᱟᱲᱟᱭ ᱠᱟᱱᱟ, ᱟᱫᱚ ᱪᱮᱫ ᱟᱢᱟᱜ ᱢᱚᱱᱮ ᱚᱱᱛᱮ ᱵᱟᱝ ᱪᱟᱞᱟᱜ ᱠᱟᱱ ᱛᱟᱢᱟ ᱥᱮ ᱪᱮᱫ ᱞᱮᱠᱟ? ᱵᱚᱞᱮ ᱢᱚᱱᱮ ᱫᱚ ᱚᱱᱛᱮ ᱦᱮᱱᱟᱜ ᱜᱮᱭᱟ, ᱦᱮᱸ᱾ ᱟᱫᱚ ᱦᱚᱲ ᱫᱚ ᱢᱚᱛᱞᱚᱵ ᱡᱚᱛᱚ ᱦᱚᱲ ᱵᱚᱱ ᱵᱟᱲᱟᱭ ᱜᱮᱭᱟ ᱯᱷᱩᱴᱵᱚᱞ ᱟᱹᱰᱤ ᱡᱟᱫᱟ ᱠᱚ ᱠᱷᱮᱞᱳᱰᱟ, ᱦᱮᱸ ᱥᱮ ᱵᱟᱝ? ᱯᱷᱩᱴᱵᱚᱞ ᱠᱷᱮᱞᱳᱰ ᱤᱧᱟᱹᱜ ᱢᱮᱱ ᱛᱮᱫᱚ ᱵᱚᱞᱮ ᱴᱷᱤᱠ ᱜᱮᱭᱟ, ᱦᱮᱸ᱾ ᱟᱫᱚ ᱥᱟᱭᱤᱰ ᱵᱚᱞᱮ ᱴᱟᱭᱤᱢ ᱧᱟᱢ ᱠᱟᱛᱮ ᱵᱚᱱ ᱪᱟᱞᱟᱜᱼᱟ, ᱚᱱᱠᱟ ᱫᱚ ᱵᱟᱝ ᱵᱚᱞᱮ ᱟᱵᱚᱣᱟᱜ ᱯᱟᱲᱦᱟᱭ ᱵᱚᱱ ᱵᱟᱹᱜᱤᱭᱟ, ᱩᱥᱠᱮ ᱵᱟᱫ ᱯᱷᱩᱴᱵᱚᱞ ᱠᱷᱮᱞᱳᱰ ᱵᱚᱱ ᱪᱟᱞᱟᱜᱼᱟ ᱡᱟᱦᱟᱸᱴᱟᱜ᱾ ᱵᱚᱞᱮ ᱴᱟᱭᱤᱢ ᱧᱟᱢ ᱠᱟᱛᱮ, ᱟᱨ ᱥᱮ ᱯᱷᱩᱴᱵᱚᱞ ᱠᱷᱮᱞᱳᱰ ᱢᱚᱱᱳᱨᱚᱧᱡᱚᱱ ᱞᱟᱹᱜᱤᱫ ᱥᱮ ᱟᱜᱮ ᱵᱟᱲᱦᱟᱣ ᱞᱟᱹᱜᱤᱫ, ᱚᱠᱟ ᱚᱠᱟᱴᱟᱜ ᱫᱚ ᱟᱢᱟᱜ ᱢᱮᱱ ᱫᱚ ᱠᱟᱱᱟ, ᱟᱢᱟᱜ ᱥᱟᱯᱱᱟ ᱠᱟᱱᱟ ᱯᱷᱩᱴᱵᱚᱞ ᱨᱮᱱᱟᱜ, ᱛᱚᱵᱮ ᱫᱚ ᱟᱢ ᱯᱷᱩᱴᱵᱚᱞ ᱠᱷᱮᱞᱳᱰ ᱢᱮ ᱡᱟᱫᱟ, ᱦᱮᱸ᱾ ᱟᱨ ᱟᱢ ᱵᱟᱲᱟᱭ ᱜᱮ ᱵᱚᱞᱮ ᱥᱟᱯᱱᱟ ᱵᱟᱝ ᱠᱟᱱ ᱛᱟᱢᱟ, ᱛᱚᱵᱮ ᱫᱚ ᱴᱟᱭᱤᱢ ᱣᱮᱥᱴ ᱞᱟᱹᱜᱤᱫ ᱫᱚ ᱟᱞᱚᱢ ᱪᱟᱞᱟᱜᱼᱟ, ᱵᱚᱞᱮ ᱛᱷᱚᱲᱟ ᱜᱟᱱ ᱢᱚᱱᱳᱨᱚᱧᱡᱚᱱ ᱞᱟᱹᱜᱤᱫ ᱫᱚ ᱪᱟᱞᱟᱜ ᱢᱮ, ᱟᱨ ᱟᱢᱟᱜ ᱚᱠᱟᱴᱟᱜ ᱫᱚ ᱯᱟᱲᱦᱟᱭ ᱠᱟᱱ ᱛᱟᱢᱟ ᱥᱮ ᱚᱠᱟᱴᱟᱜ ᱥᱟᱯᱱᱟ ᱠᱟᱱ ᱛᱟᱢᱟ, ᱚᱱᱟ ᱯᱩᱨᱟᱹᱣ ᱛᱟᱢ᱾ ᱴᱷᱤᱠ ᱜᱮᱭᱟ, ᱱᱚᱜᱼᱚ ᱱᱚᱝᱠᱟ ᱟᱹᱰᱤ ᱢᱚᱡᱽ ᱮ ᱞᱟᱹᱭ ᱠᱮᱫᱟ᱾ ᱟᱨ ᱱᱚᱣᱟ ᱠᱟᱛᱷᱟ ᱛᱮ, ᱱᱩᱭᱟᱜ ᱠᱟᱛᱷᱟ ᱛᱮ ᱟᱯᱮ ᱪᱮᱫ ᱞᱮᱠᱟ ᱯᱮ ᱵᱩᱡᱷᱟᱹᱣ ᱠᱮᱫᱟ, ᱠᱚᱢᱮᱱᱴ ᱠᱟᱛᱮ ᱡᱟᱹᱨᱩᱲ ᱯᱮ ᱞᱟᱹᱭ ᱛᱟᱵᱚᱱᱟ᱾ ᱟᱨ ᱪᱮᱫ ᱱᱚᱝᱠᱟ ᱜᱮ ᱟᱵᱚ ᱦᱚᱲ ᱦᱚᱯᱚᱱ ᱦᱚᱸ ᱱᱚᱝᱠᱟ ᱵᱤᱡᱽᱱᱮᱥ ᱨᱮᱵᱚᱱ ᱩᱛᱨᱟᱹᱜᱼᱟ ᱥᱮ ᱱᱚᱝᱠᱟ ᱵᱤᱡᱽᱱᱮᱥ ᱡᱟᱹᱨᱩᱲ ᱜᱮᱭᱟ, ᱱᱚᱣᱟ ᱠᱚ ᱵᱟᱠᱷᱨᱟ ᱛᱮ ᱟᱯᱮ ᱡᱟᱹᱨᱩᱲ ᱥᱮ ᱡᱟᱹᱨᱩᱲ ᱠᱚᱢᱮᱱᱴ ᱠᱟᱛᱮ ᱯᱮ ᱞᱟᱹᱭ ᱛᱟᱵᱚᱱᱟ᱾ ᱟᱨ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱫᱟ, ᱡᱟᱹᱨᱩᱲ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ, ᱟᱨ ᱥᱟᱶᱛᱮ ᱪᱮᱱᱮᱞ ᱨᱮ ᱚᱠᱚᱭ ᱱᱟᱣᱟ ᱢᱮᱱᱟᱜ ᱯᱮᱭᱟ ᱮᱸᱰᱮᱠᱷᱟᱱ ᱪᱮᱱᱮᱞ ᱥᱟᱵᱥᱠᱨᱟᱭᱤᱵ ᱠᱟᱛᱟᱵᱚᱱ ᱯᱮ᱾ ᱟᱨᱦᱚᱸ ᱱᱚᱝᱠᱟ ᱜᱮ ᱱᱟᱣᱟ ᱴᱷᱟᱶ ᱨᱮ, ᱱᱟᱣᱟ ᱥᱚᱢᱚᱭ ᱨᱮ, ᱱᱟᱣᱟ ᱚᱠᱛᱚ ᱨᱮ ᱱᱚᱝᱠᱟ ᱜᱮ ᱟᱨᱦᱚᱸ ᱵᱚᱱ ᱧᱟᱯᱟᱢᱟ᱾ ᱢᱟ ᱱᱤᱛᱚᱜ ᱫᱚ ᱤᱱᱟᱹᱜ ᱜᱮ᱾ ᱢᱟ ᱥᱟᱱᱟᱢ ᱠᱚ ᱤᱧ ᱯᱟᱦᱴᱟ ᱥᱮᱫ ᱠᱷᱚᱱ ᱢᱩᱪᱟᱹᱫ ᱨᱮ ᱡᱚᱦᱟᱨ᱾